ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱫᱚ ᱪᱷᱟᱛᱟ ᱥᱮᱱ ᱦᱮᱡ ᱦᱩᱭ ᱠᱟᱱᱟ᱾ ᱦᱚᱞᱟ ᱨᱮ ᱦᱩᱲᱩᱧ ᱨᱚᱦᱚᱲ ᱧᱚᱜ ᱞᱮᱫ ᱛᱟᱦᱮᱱ, ᱢᱟᱱᱮ ᱜᱚᱥᱚ ᱞᱮᱫ ᱛᱟᱦᱮᱱᱤᱧ᱾ ᱛᱮᱦᱮᱧ ᱫᱚ ᱵᱮᱥ ᱴᱷᱤᱠᱤᱧ ᱨᱚᱦᱚᱲᱮᱜᱼᱟ᱾ ᱛᱚ ᱚᱱᱟ ᱪᱤᱠᱟᱹ ᱪᱷᱟᱛᱟ ᱥᱮᱱ ᱦᱮᱡ ᱦᱩᱭ ᱠᱟᱱᱟ ᱟᱨ ᱚᱱᱛᱮ ᱨᱮ ᱦᱩᱲᱩᱧ ᱛᱟᱥᱮ ᱟᱠᱟᱫ ᱛᱤᱧᱟᱹ᱾ ᱛᱚᱧ ᱵᱷᱟᱹᱵᱤ ᱠᱮᱜᱼᱟ, ᱪᱚᱞᱚ, ᱟᱹᱰᱤ ᱫᱤᱱ ᱦᱩᱭᱱᱟ ᱵᱷᱤᱰᱤᱭᱳ ᱠᱚ ᱵᱟᱹᱧ ᱵᱮᱱᱟᱣ ᱟᱠᱟᱫ ᱛᱟᱵᱚᱱᱟ, ᱛᱚ ᱟᱯᱮ ᱠᱚ ᱥᱟᱞᱟᱜ ᱤᱧᱟᱹᱜ ᱮᱠᱥᱯᱮᱨᱤᱭᱮᱱᱥ ᱠᱚᱧ ᱥᱮᱭᱟᱨ ᱵᱟᱲᱟ ᱞᱮᱜᱮ, ᱱᱤᱱᱟᱹᱜ ᱫᱤᱱ ᱵᱷᱤᱛᱤᱨ ᱨᱮ ᱪᱮᱫ ᱪᱤᱠᱟᱹ ᱟᱠᱟᱱᱟ, ᱪᱮᱫ ᱠᱷᱟᱹᱛᱤᱨ ᱵᱷᱤᱰᱤᱭᱳ ᱵᱟᱹᱧ ᱯᱳᱥᱴᱮᱜᱼᱟ᱾ ᱟᱨ ᱦᱚᱸ ᱡᱟᱹᱥᱛᱤ ᱥᱟᱸᱜᱮ ᱢᱟ ᱵᱟᱝ ᱨᱮᱦᱚᱸ, ᱤᱱᱠᱟᱹ ᱠᱚᱢ ᱥᱚᱢ ᱢᱟ ᱟᱯᱮ ᱠᱚ ᱛᱟᱞᱟᱨᱮ ᱤᱧᱟᱹᱜ ᱢᱤᱫᱴᱟᱝ ᱩᱯᱨᱩᱢᱤᱧ ᱵᱮᱱᱟᱣ ᱟᱠᱟᱫ ᱜᱮᱭᱟ᱾ ᱟᱨ ᱤᱱᱟᱹᱝ ᱡᱟᱹᱥᱛᱤ ᱵᱟᱝ ᱨᱮᱦᱚᱸ ᱵᱟᱨ ᱯᱮ ᱦᱚᱲ ᱨᱮᱦᱚᱸ ᱯᱷᱮᱱᱥ ᱯᱷᱚᱞᱳᱣᱟᱨ ᱢᱟ ᱢᱮᱱᱟᱜ ᱯᱮ ᱜᱮᱛᱤᱧᱟ, ᱢᱟᱱᱮ ᱡᱟᱦᱟᱸ ᱠᱚ ᱢᱮᱛᱟ ᱠᱚᱣᱟ ᱨᱤᱭᱮᱞ ᱵᱟᱞᱟ᱾ ᱛᱚ ᱟᱯᱮ ᱠᱚ ᱞᱟᱹᱜᱤᱫ ᱜᱮ ᱱᱚᱣᱟ ᱵᱷᱤᱰᱤᱭᱳ ᱫᱚ ᱱᱟᱦᱟᱜ ᱞᱟᱹᱭ ᱞᱮᱠᱷᱟᱱ᱾ ᱟᱨ ᱥᱚᱠᱛᱚ ᱩᱫᱽᱜᱟᱹᱨ ᱠᱟᱱᱟ ᱵᱷᱟᱹᱭ, ᱥᱤᱛᱩᱝ ᱦᱚᱸ ᱥᱚᱠᱛᱚ ᱥᱤᱛᱩᱝ ᱠᱟᱱᱟ, ᱢᱟᱱᱮ ᱯᱩᱨᱟᱹ ᱪᱟᱴ ᱪᱟᱴ ᱥᱤᱛᱩᱝ ᱠᱟᱱᱟ᱾ ᱛᱚ ᱱᱚᱰᱮ ᱦᱩᱰᱤᱧ ᱦᱩᱰᱤᱧᱟᱜ ᱪᱟᱰᱨᱟ ᱫᱷᱟᱨᱟ ᱠᱷᱟᱱᱴᱟᱣ ᱫᱟᱨᱮ ᱢᱮᱱᱟᱜᱼᱟ, ᱱᱚᱰᱮ ᱜᱤᱧ ᱩᱢᱩᱞ ᱧᱚᱜ ᱟᱠᱟᱱᱟ ᱟᱨ ᱱᱟᱦᱟᱜ ᱵᱷᱤᱰᱤᱭᱳᱧ ᱵᱮᱱᱟᱣᱮᱫ ᱛᱟᱵᱚᱱᱟ᱾ ᱛᱚ ᱠᱟᱛᱷᱟ ᱦᱩᱭᱩᱜ ᱠᱟᱱᱟ, ᱱᱤᱭᱟᱹ ᱯᱚᱨᱮ ᱫᱚ ᱱᱟᱦᱟᱜ ᱯᱟᱲᱦᱟᱣ ᱠᱚᱫᱚ ᱵᱟᱹᱜᱤ ᱞᱟᱹᱜᱤᱫ ᱛᱟᱵᱚᱱᱤᱧ᱾ ᱯᱟᱲᱦᱟᱣ ᱵᱟᱹᱜᱤ ᱢᱟᱱᱮ ᱫᱚ ᱱᱟᱦᱟᱜ ᱤᱧ ᱞᱟᱹᱭᱮᱜᱼᱟ, ᱠᱚᱞᱮᱡᱽ ᱠᱚ ᱥᱮᱱ ᱟᱛᱮ ᱡᱟᱦᱟᱸ ᱯᱟᱲᱦᱟᱣ, ᱚᱱᱟ ᱵᱟᱹᱜᱤ ᱠᱟᱛᱷᱟᱧ ᱞᱟᱹᱭᱮᱜᱼᱟ᱾ ᱡᱮᱦᱮᱛᱩ +3 ᱛᱟᱵᱚᱱ ᱠᱚᱢᱯᱞᱤᱴ ᱮᱱᱟ, ᱟᱨ ᱱᱚᱣᱟ ᱠᱚᱢᱯᱞᱤᱴ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱥᱴᱨᱚᱜᱚᱞ ᱤᱧ ᱧᱮᱞ ᱠᱮᱜᱼᱟ᱾ ᱟᱨ ᱵᱟᱠᱚ ᱞᱟᱹᱭᱟ ᱥᱮ, ᱵᱩᱦᱤ ᱯᱚᱛᱚᱵ ᱠᱚᱨᱮ ᱯᱟᱲᱦᱟᱣ ᱚᱯᱮᱠᱷᱟ ᱡᱟᱦᱟᱸ ᱟᱢᱟᱜ ᱮᱠᱥᱯᱮᱨᱤᱭᱮᱱᱥ ᱵᱮᱱᱟᱜᱼᱟ ᱥᱮ ᱚᱱᱩᱵᱷᱩᱛᱤ ᱛᱟᱢ ᱡᱟᱦᱟᱸ, ᱚᱱᱟ ᱟᱹᱰᱤ ᱢᱟᱨᱟᱝ ᱥᱤᱠᱷᱱᱟᱹᱛ ᱮ ᱮᱢᱟᱢᱟᱭ᱾ ᱛᱚ ᱟᱵᱚᱣᱟᱜ ᱞᱟᱭᱤᱯᱷ ᱨᱮᱦᱚᱸ ᱚᱱᱠᱟ, ᱢᱟᱱᱮ ᱯᱨᱚᱛᱮᱠᱴᱤ ᱢᱳᱢᱮᱱᱴ ᱨᱮ ᱡᱚᱠᱷᱚᱱ ᱜᱮ ᱢᱚᱱᱤ ᱨᱤᱞᱮᱴᱮᱰ ᱤᱥᱩ ᱦᱮᱡ ᱟᱠᱟᱱᱟ, ᱵᱟᱝᱠᱷᱟᱱ ᱢᱟᱱᱮ ᱯᱟᱲᱦᱟᱜ ᱨᱮᱫᱚ ᱠᱷᱟᱹᱞᱤ ᱢᱚᱱᱤ ᱨᱤᱞᱮᱴᱮᱰ ᱤᱥᱩ ᱫᱚ ᱵᱟᱝᱟ, ᱟᱨᱦᱚᱸ ᱚᱱᱟ ᱥᱟᱶᱛᱮ ᱟᱹᱰᱤᱜᱟᱱ ᱤᱥᱩ ᱦᱚᱸ ᱠᱨᱤᱭᱮᱴᱚᱜ ᱜᱮᱭᱟ ᱢᱮᱨᱤᱰ ᱞᱟᱭᱤᱯᱷ ᱨᱮᱫᱚ᱾ ᱛᱚ ᱟᱹᱰᱤ ᱡᱚᱠᱷᱚᱱ ᱵᱷᱟᱹᱵᱤ ᱠᱟᱜᱼᱟ ᱠᱤ ᱟᱫᱷᱟ ᱨᱤᱧ ᱵᱟᱹᱜᱤᱭᱟ, ᱠᱤᱱᱛᱩ ᱢᱤᱫᱴᱟᱝ ᱡᱤᱫ ᱛᱟᱦᱮᱸ ᱠᱟᱱᱟ ᱠᱤ ᱡᱟᱦᱟᱸ ᱞᱮᱠᱟᱛᱮ ᱜᱨᱮᱡᱩᱭᱮᱥᱚᱱ ᱠᱚᱢᱯᱞᱤᱴ ᱠᱟᱜ ᱟᱹᱧ, ᱤᱱᱟᱹ ᱠᱷᱟᱱ ᱫᱚ ᱡᱟᱦᱟᱱᱟᱜ ᱚᱯᱚᱨᱪᱩᱱᱤᱴᱤ ᱠᱚ ᱦᱤᱡᱩᱜ ᱠᱷᱟᱱ ᱫᱚ ᱤᱧ ᱚᱱᱟᱨᱮ ᱥᱮᱞᱮᱫ ᱫᱟᱲᱮᱭᱟᱜ ᱟᱹᱧ, ᱚᱱᱟ ᱨᱮᱱᱟᱜ ᱯᱷᱟᱭᱫᱟᱧ ᱩᱴᱷᱟᱹᱣ ᱫᱟᱲᱮᱭᱟᱜᱼᱟ᱾ ᱢᱟᱱᱮ ᱱᱚᱜᱼᱚᱭ ᱡᱟᱦᱟᱱᱟᱜ ᱡᱚᱵ ᱠᱚᱨᱮᱱᱟᱜ ᱠᱟᱛᱷᱟᱧ ᱞᱟᱹᱭᱮᱫ ᱛᱟᱵᱚᱱᱟ᱾ ᱟᱨ ᱡᱚᱠᱷᱚᱱ +2 ᱯᱚᱨᱮ ᱥᱤᱴᱤ ᱟᱛᱮᱧ ᱛᱟᱦᱮᱸ ᱠᱟᱱᱟ, ᱩᱱᱟᱹᱜ ᱥᱚᱢᱚᱭ ᱫᱚ ᱥᱟᱹᱨᱤ ᱠᱟᱛᱷᱟ ᱞᱟᱹᱭ ᱞᱮᱠᱷᱟᱱ ᱫᱚ ᱢᱮᱨᱤᱰ ᱢᱟᱲᱟᱝ ᱨᱮᱫᱚ ᱚᱱᱠᱟ ᱠᱮᱨᱤᱭᱚᱨ ᱤᱫᱤᱭᱟᱛᱮ ᱚᱱᱠᱟ ᱤᱧᱟᱹᱜ ᱛᱷᱤᱝᱠᱤᱝ ᱩᱱᱟᱹᱜ ᱥᱴᱨᱚᱝ ᱵᱟᱭ ᱛᱟᱦᱮᱸ ᱠᱟᱱᱟ᱾ ᱦᱚᱸ, ᱦᱩᱭᱩᱜ ᱠᱷᱟᱱ ᱦᱩᱭᱩᱜᱼᱟ, ᱵᱟᱝᱠᱷᱟᱱ ᱵᱟᱝᱟ, ᱢᱟᱱᱮ ᱢᱤᱫᱴᱟᱝ ᱫᱚᱨᱠᱟᱨ, ᱢᱟᱱᱮ ᱫᱚᱨᱠᱟᱨ ᱚᱱᱠᱟ ᱵᱟᱝᱟ᱾ ᱡᱚᱠᱷᱚᱱ ᱢᱮᱨᱤᱰ ᱯᱚᱨᱮ ᱢᱚᱱᱤ ᱨᱤᱞᱮᱴᱮᱰ ᱟᱹᱰᱤᱜᱟᱱ ᱯᱨᱚᱵᱞᱮᱢ ᱤᱧ ᱯᱷᱮᱥ ᱠᱮᱜᱼᱟ᱾ ᱢᱚᱱᱤ ᱨᱤᱞᱮᱴᱮᱰ ᱢᱟᱱᱮ ᱡᱟᱦᱟᱸᱭ ᱠᱩᱲᱤ ᱦᱚᱯᱚᱱ ᱠᱚ ᱱᱟᱦᱟᱜ ᱢᱮᱨᱮᱡᱽ ᱯᱚᱨᱮ ᱦᱚᱸ ᱤᱱᱞᱚᱡᱽ ᱠᱚ ᱪᱮᱛᱟᱱ ᱨᱮ ᱯᱩᱨᱟᱹ ᱰᱤᱯᱮᱱᱰᱮᱱᱴ ᱠᱚ ᱛᱟᱦᱮᱱᱟᱠᱚ, ᱦᱟᱥᱵᱮᱱᱰᱟᱜ ᱦᱚᱸ ᱤᱱᱠᱚᱢ ᱵᱟᱭ ᱛᱟᱦᱮᱱᱟ, ᱟᱡᱟᱜ ᱠᱷᱩᱫᱟᱜ ᱦᱚᱸ ᱤᱱᱠᱚᱢ ᱵᱟᱭ ᱛᱟᱦᱮᱱᱟ᱾ ᱛᱚ ᱩᱱᱠᱩ ᱠᱚᱜᱮ ᱚᱱᱟ ᱯᱨᱚᱵᱞᱮᱢ ᱫᱚᱠᱚ ᱴᱷᱤᱠᱟᱹ ᱫᱟᱲᱮᱭᱟᱜᱼᱟ ᱠᱚ, ᱡᱟᱹᱥᱛᱤ ᱮᱠᱥᱯᱞᱮᱱ ᱵᱟᱭ ᱫᱚᱨᱠᱟᱨ ᱠᱟᱱᱟ᱾ ᱡᱟᱦᱟᱸᱭ ᱠᱚ ᱱᱚᱣᱟ ᱢᱟᱱᱮ ᱱᱚᱝᱠᱟᱱ ᱥᱤᱪᱩᱭᱮᱥᱚᱱ ᱨᱮ ᱢᱮᱱᱟᱜ ᱠᱚᱣᱟ, ᱩᱱᱠᱩ ᱫᱚ ᱵᱤᱱ ᱞᱟᱹᱭ ᱛᱮᱦᱚᱸ ᱵᱟᱥ ᱱᱤᱱᱟᱹᱜ ᱠᱟᱛᱷᱟ ᱞᱟᱹᱭ ᱛᱮᱜᱮ ᱟᱹᱰᱤᱜᱟᱱ ᱡᱤᱱᱤᱥ ᱠᱚ ᱴᱷᱤᱠᱟᱹ ᱫᱟᱲᱮᱭᱟᱜᱼᱟ ᱠᱚ᱾ ᱚᱱᱟ ᱪᱤᱠᱟᱹ ᱛᱚ ᱤᱧᱟᱹᱜ ᱥᱤᱪᱩᱭᱮᱥᱚᱱ ᱛᱟᱵᱚᱱ ᱦᱚᱸ ᱤᱱᱠᱟᱹᱱ ᱜᱮᱭᱟ, ᱢᱟᱱᱮ ᱦᱟᱥᱵᱮᱱᱰᱟᱜ ᱚᱱᱠᱟ ᱤᱱᱠᱟᱢ ᱵᱟᱹᱪᱩᱜ ᱟᱱᱟ, ᱤᱧᱟᱹᱜ ᱦᱚᱸ ᱵᱟᱹᱪᱩᱜ ᱟᱱᱟ᱾ ᱛᱚ ᱤᱧᱟᱹᱜ ᱤᱱᱠᱟᱢ ᱞᱟᱹᱭ ᱞᱮᱠᱷᱟᱱ ᱫᱚ ᱢᱤᱫᱴᱟᱝ ᱜᱮ, ᱱᱚᱣᱟ ᱱᱟᱦᱟᱜ ᱤᱭᱩᱴᱩᱵᱽ ᱜᱮ ᱱᱟᱦᱟᱜ᱾ ᱟᱨ ᱤᱭᱩᱴᱩᱵᱽ ᱠᱷᱚᱱᱟᱜ ᱦᱚᱸ ᱚᱱᱠᱟ ᱵᱟᱲᱟᱭ ᱜᱮᱭᱟ ᱯᱮ, ᱢᱟᱨᱟᱝ ᱠᱨᱤᱭᱮᱴᱟᱨ ᱢᱟ ᱵᱟᱝ ᱠᱟᱱᱟ ᱵᱚᱱ ᱠᱤ ᱰᱷᱮᱨ ᱰᱷᱮᱨ ᱟᱢᱫᱟ ᱟᱢᱫᱟ ᱴᱟᱠᱟ ᱦᱤᱡᱩᱜᱼᱟ ᱟᱨ ᱚᱱᱟ ᱛᱮᱜᱮ ᱡᱷᱚᱛᱚᱱᱟᱜ ᱟᱢᱟᱜ ᱠᱟᱹᱢᱤᱢ ᱛᱚᱨᱟᱣᱟ, ᱡᱟᱦᱟᱱᱟᱜ ᱜᱮ ᱱᱟᱦᱟᱜ ᱡᱟᱹᱨᱩᱨᱚᱛ ᱠᱚᱛᱟᱢ, ᱚᱱᱠᱟ ᱦᱚᱸ ᱵᱟᱝᱟ᱾ ᱵᱷᱤᱭᱩᱣᱟᱨᱥ ᱡᱮᱦᱮᱛᱩ ᱠᱚᱢ ᱜᱮᱛᱟ ᱵᱚᱱᱟ ᱠᱚ ᱟᱨ ᱥᱟᱵᱥᱠᱨᱟᱭᱵᱟᱨ ᱦᱚᱸ ᱟᱹᱰᱤ ᱜᱮᱠᱚ ᱠᱚᱢᱟ ᱠᱚ, ᱚᱱᱟ ᱪᱤᱠᱟᱹ ᱢᱚᱱᱤ ᱠᱚᱦᱚᱸ ᱚᱱᱠᱟ ᱜᱮ ᱵᱟᱨ ᱯᱮ ᱯᱩᱱ ᱪᱟᱸᱫᱳ ᱨᱮ ᱢᱤᱫ ᱡᱚᱠᱷᱟ ᱦᱤᱡᱩᱜᱼᱟ ᱦᱚᱸ᱾ ᱱᱚᱣᱟ ᱛᱟᱦᱮᱸ ᱠᱟᱱᱟ ᱠᱤ, ᱵᱟᱠᱚ ᱞᱟᱹᱭᱟ ᱥᱮ, ᱵᱟᱝ ᱛᱟᱦᱮᱱ ᱚᱯᱮᱠᱠᱷᱟ ᱠᱤᱪᱷᱤ ᱟᱢ ᱴᱷᱮᱱ ᱢᱮᱱᱟᱜᱼᱟ, ᱚᱱᱟᱜᱮ ᱢᱟᱨᱟᱝ ᱠᱟᱛᱷᱟ, ᱚᱱᱠᱟᱜᱮ᱾ ᱟᱨ ᱡᱷᱚᱛᱚᱱᱟᱜ ᱡᱟᱹᱨᱩᱨᱟᱛ ᱵᱟᱭ ᱯᱩᱨᱟᱹᱣ ᱫᱟᱲᱮᱭᱟᱜ ᱨᱮᱦᱚᱸ, ᱠᱤᱪᱷᱩ ᱡᱟᱹᱨᱩᱨᱟᱛ ᱫᱚᱭ ᱯᱩᱨᱟᱹᱣ ᱛᱤᱧ ᱜᱮᱭᱟ᱾ ᱟᱨ ᱱᱚᱜᱼᱚᱭ ᱱᱟᱦᱟᱜ ᱥᱮᱯᱴᱮᱢᱵᱚᱨ ᱢᱟᱥ ᱠᱚᱨᱮ ᱠᱷᱚᱱ ᱢᱟ ᱩᱱᱟᱹᱜ ᱵᱮᱥ ᱞᱮᱠᱟ ᱵᱷᱤᱰᱤᱭᱳ ᱠᱚ ᱵᱟᱹᱧ ᱯᱳᱥᱴ ᱵᱟᱲᱟᱭᱮᱫᱼᱟ, ᱪᱷᱟᱲᱵᱤᱲ ᱪᱷᱟᱲᱵᱤᱲᱤᱧ ᱯᱳᱥᱴᱮᱜᱼᱟ, ᱟᱨ ᱱᱤᱡᱮᱨᱟᱜ ᱯᱟᱨᱥᱚᱱᱟᱞ ᱤᱥᱩ ᱠᱚ ᱠᱷᱟᱹᱛᱤᱨ ᱜᱮ᱾ ᱚᱱᱟ ᱪᱤᱠᱟᱹ ᱢᱟᱱᱮ ᱱᱤᱭᱟᱹ ᱡᱮᱠᱷᱟ ᱨᱮᱱᱟᱜ ᱟᱨᱱᱤᱝ ᱫᱚ ᱱᱟᱦᱟᱜ ᱵᱟᱭ ᱦᱮᱡ ᱩᱛᱟᱹᱨ ᱟᱠᱟᱱ ᱛᱤᱧᱟᱹ᱾ ᱛᱚ ᱚᱱᱟ ᱪᱤᱠᱟᱹ ᱤᱭᱩᱴᱩᱵᱽ ᱦᱚᱸ ᱥᱟᱭᱤᱰ ᱤᱱᱠᱟᱢ ᱠᱟᱱᱟ ᱦᱚᱸ, ᱢᱟᱱᱮ ᱱᱤᱛᱚᱜ ᱴᱳᱴᱟᱞᱤ ᱯᱚᱭᱥᱟ ᱠᱚ ᱵᱟᱝ ᱛᱟᱦᱮᱱ ᱠᱷᱟᱱ ᱨᱤᱪᱟᱨᱡᱽ ᱞᱟᱹᱜᱤᱫ ᱦᱚᱸ ᱦᱚᱲ ᱪᱮᱛᱟᱱ ᱨᱮ ᱰᱤᱯᱮᱱᱰᱮᱱᱴ ᱛᱟᱦᱮᱸ ᱦᱩᱭᱤᱧ ᱠᱟᱱᱟ᱾ ᱵᱟᱴ ᱤᱭᱩᱴᱩᱵᱽ ᱢᱟᱱᱤ ᱠᱚ ᱦᱮᱡ ᱞᱮᱱᱠᱷᱟᱱ ᱢᱤᱫ ᱡᱚᱠᱷᱟ ᱨᱮ ᱢᱤᱫ ᱥᱮᱨᱢᱟ ᱨᱮᱱᱟᱜ ᱮᱢ ᱨᱤᱪᱟᱨᱡᱽ ᱠᱟᱜ ᱠᱟᱱᱟ, ᱚᱱᱠᱟ ᱥᱤᱥᱴᱮᱢ᱾ ᱛᱚ ᱚᱱᱟ ᱦᱚᱸ ᱤᱭᱩᱴᱩᱵᱽ ᱦᱚᱸ ᱟᱹᱰᱤ ᱜᱟᱱᱮ ᱦᱮᱞᱯ ᱠᱟᱹᱫᱤᱧᱟ, ᱵᱟᱝᱟ ᱢᱮᱱᱛᱮ ᱵᱟᱝᱟ, ᱠᱤ ᱵᱟᱠᱚ ᱞᱟᱹᱭᱟ ᱥᱮ, ᱩᱱᱩᱢᱚᱜ ᱦᱚᱲ ᱫᱚ ᱵᱩᱥᱩᱵ ᱦᱚᱸ ᱥᱟᱦᱟᱨᱟ ᱞᱮᱠᱟᱜᱮ ᱵᱩᱡᱷᱟᱹᱣᱟᱭ, ᱚᱱᱠᱟᱱ ᱠᱟᱛᱷᱟ ᱜᱮ᱾ ᱟᱨ ᱛᱚ ᱱᱚᱜᱼᱚ ᱱᱚᱣᱟ ᱯᱷᱟᱭᱱᱮᱱᱥᱤᱭᱟᱞᱤ ᱤᱥᱩ ᱠᱚ ᱤᱫᱤᱭᱟᱛᱮ ᱜᱮ, ᱢᱟᱱᱮ ᱜᱨᱮᱡᱩᱭᱮᱥᱚᱱ ᱡᱚᱠᱷᱚᱱ ᱠᱚᱨᱟᱣ ᱥᱚᱢᱚᱭ, ᱥᱟᱹᱨᱤᱧ ᱢᱮᱱᱟ, ᱚᱠᱚᱭ ᱴᱷᱮᱱ ᱯᱷᱟᱭᱱᱮᱱᱥᱤᱭᱟᱞᱤ ᱰᱤᱯᱮᱱᱰᱮᱱᱥ ᱦᱚᱲ ᱪᱮᱛᱟᱱ ᱨᱮ ᱛᱟᱦᱮᱱᱟᱭ, ᱤᱱᱰᱤᱯᱮᱱᱰᱮᱱᱴ ᱵᱟᱭ ᱛᱟᱦᱮᱱᱟᱭ, ᱩᱱᱤᱭᱟᱜ ᱥᱴᱨᱚᱜᱚᱞ ᱫᱚ ᱟᱨ ᱩᱱᱤᱭᱟᱜ ᱥᱴᱨᱮᱥ ᱞᱮᱵᱮᱞ ᱫᱚ ᱟᱹᱰᱤ ᱵᱷᱤᱱᱟᱹ ᱯᱨᱚᱠᱟᱨ ᱜᱮ ᱛᱟᱦᱮᱱᱟ᱾ ᱢᱚᱛᱞᱚᱵ, ᱢᱟᱱᱮ ᱥᱴᱨᱮᱥ ᱡᱟᱦᱟᱸ ᱛᱤᱱᱟᱹᱜ ᱱᱚᱨᱢᱟᱞ ᱡᱤᱱᱤᱥ ᱨᱮ ᱦᱚᱲ ᱠᱚ ᱤᱫᱤᱭᱟ, ᱚᱱᱟ ᱨᱮᱱᱟᱜ ᱛᱤᱱ ᱪᱟᱨ ᱜᱩᱬᱟ ᱯᱟᱞᱮᱱ ᱩᱱᱤ ᱮᱠᱞᱟ ᱛᱮᱜᱮ ᱫᱤᱯᱤᱞ ᱠᱟᱜᱼᱟ᱾ ᱟᱨ ᱡᱩᱫᱤ ᱞᱟᱭᱤᱯᱷ ᱨᱮ ᱟᱢ ᱠᱟᱢᱟᱣᱮᱫ ᱟᱢ, ᱤᱱᱟᱹᱠᱷᱟᱱ ᱟᱢᱟᱜ ᱥᱴᱨᱮᱥ ᱞᱮᱵᱮᱞ ᱟᱹᱰᱤᱜᱟᱱ ᱠᱚᱢᱚᱜᱼᱟ᱾ ᱡᱟᱦᱟᱱᱟᱜ ᱵᱟᱝ ᱨᱮᱦᱚᱸ, ᱡᱟᱦᱟᱱᱟᱜ ᱟᱢ ᱴᱷᱮᱱ ᱵᱟᱭ ᱛᱟᱦᱮᱱ ᱨᱮᱦᱚᱸ, ᱯᱩᱭᱥᱟᱹ ᱛᱟᱦᱮᱱ ᱠᱷᱟᱱ ᱦᱚᱭᱛᱳ ᱚᱠᱚᱭ ᱯᱩᱭᱥᱟᱹ ᱮᱢᱟᱛᱮ ᱨᱮᱦᱚᱸ ᱢᱤᱫᱴᱟᱝ ᱠᱟᱹᱢᱤᱢ ᱛᱚᱨᱟᱣ ᱦᱚᱪᱚ ᱫᱟᱲᱮᱭᱟᱭᱟ᱾ ᱟᱨ ᱡᱩᱫᱤ ᱴᱳᱴᱟᱞᱤ ᱟᱢ ᱴᱷᱮᱱ ᱵᱟᱭ ᱛᱟᱦᱮᱱᱟ ᱥᱮ, ᱦᱚᱲ ᱦᱚᱸ ᱟᱢ ᱩᱱᱟᱹᱜ ᱢᱟᱹᱱ ᱮᱢᱟᱛᱮ ᱵᱟᱠᱚ ᱠᱚᱭᱚᱜ ᱢᱮᱭᱟ᱾ ᱟᱢ ᱪᱮᱛᱟᱱ ᱨᱮ ᱟᱢᱟᱜ ᱱᱤᱡᱮᱨᱟᱜ ᱠᱚᱱᱯᱷᱤᱰᱮᱱᱥ ᱞᱮᱵᱮᱞ ᱦᱚᱸ ᱜᱤᱨᱟᱹᱜᱼᱟ᱾ ᱛᱚ ᱟᱹᱰᱤᱜᱟᱱ ᱡᱤᱱᱤᱥ ᱢᱮᱱᱟᱜᱼᱟ᱾ ᱟᱨ ᱱᱚᱜᱼᱚᱭ ᱡᱟᱦᱟᱸ ᱱᱟᱦᱟᱜ ᱠᱚᱢᱯᱤᱴᱤᱴᱤᱵᱷ ᱮᱠᱡᱟᱢ ᱠᱚ ᱞᱟᱹᱜᱤᱫ ᱯᱨᱤᱯᱟᱨᱮᱥᱚᱱ ᱠᱚ, ᱚᱱᱟ ᱠᱚᱨᱮ ᱟᱹᱰᱤᱜᱟᱱ ᱤᱯᱷᱮᱠᱴ ᱯᱟᱲᱟᱜᱼᱟ᱾ ᱱᱚᱣᱟ ᱫᱚ ᱤᱧᱟᱹᱜ ᱯᱟᱨᱥᱚᱱᱟᱞ ᱮᱠᱥᱯᱮᱨᱤᱭᱮᱱᱥ ᱠᱟᱱᱟ᱾ ᱟᱹᱰᱤᱜᱟᱱ ᱤᱯᱷᱮᱠᱴ ᱢᱮᱱᱟᱜᱼᱟ᱾ ᱢᱟᱱᱮ ᱡᱟᱦᱟᱸ ᱠᱟᱛᱷᱟ ᱦᱚᱲ ᱴᱷᱮᱱ ᱢᱟ ᱱᱟᱦᱟᱜ ᱢᱤᱫᱴᱟᱝ ᱢᱚᱱᱮ ᱨᱮᱱᱟᱜ ᱡᱟᱦᱟᱸ ᱠᱚᱥᱴᱚ, ᱚᱱᱟ ᱫᱚ ᱱᱟᱦᱟᱜ ᱵᱟᱢ ᱥᱚᱫᱚᱨ ᱫᱟᱲᱮᱭᱟᱜᱼᱟ, ᱮᱠᱥᱯᱞᱮᱱ ᱫᱚ ᱵᱟᱢ ᱫᱟᱲᱮᱭᱟᱜᱼᱟ᱾ ᱟᱨ ᱮᱠᱥᱯᱞᱮᱱ ᱟᱛᱮ ᱦᱚᱸ ᱩᱱᱤ ᱦᱚᱲ ᱚᱱᱟ ᱡᱟᱦᱟᱸ ᱟᱢᱮᱢ ᱨᱤᱭᱮᱞᱟᱭᱤᱡᱮᱜᱼᱟ ᱥᱮ, ᱚᱱᱟ ᱡᱤᱱᱤᱥᱴᱟ ᱫᱚ ᱟᱡ ᱫᱚ ᱵᱟᱭ ᱨᱤᱭᱮᱞᱟᱭᱤᱡᱽ ᱫᱟᱲᱮᱭᱟᱜᱼᱟ᱾ ᱛᱚ ᱡᱷᱚᱛᱚ ᱦᱚᱲᱟᱜ ᱢᱚᱱᱮ ᱨᱮᱱᱟᱜ ᱠᱟᱛᱷᱟ ᱡᱩᱫᱤ ᱢᱚᱪᱟᱛᱮ ᱞᱟᱹᱭ ᱥᱚᱫᱚᱨᱟᱛᱮ ᱦᱚᱲᱮᱢ ᱵᱩᱡᱷᱟᱹᱣ ᱦᱚᱪᱚ ᱫᱟᱲᱮᱭᱟᱠᱚᱣᱟ ᱠᱤ ᱚᱱᱟ ᱯᱮᱱ ᱡᱟᱦᱟᱸ ᱟᱢᱮᱢ ᱯᱷᱤᱞᱮᱜᱼᱟ, ᱚᱱᱟ ᱯᱮᱱ ᱡᱩᱫᱤ ᱟᱠᱚᱢ ᱯᱷᱤᱞ ᱦᱚᱪᱚ ᱫᱟᱲᱮᱭᱟᱠᱚᱣᱟ, ᱚᱱᱟ ᱠᱷᱟᱱ ᱢᱟ ᱦᱩᱱᱟᱹᱝ ᱡᱷᱚᱛᱚ ᱦᱚᱲ ᱦᱚᱲᱟᱜ ᱢᱚᱱᱮᱨ ᱠᱟᱛᱷᱟ ᱠᱚ ᱵᱩᱡᱷᱟᱹᱣ ᱠᱮᱭᱟ ᱠᱚ ᱦᱚᱸ᱾ ᱠᱤᱪᱷᱩᱴᱟ ᱡᱤᱱᱤᱥ ᱟᱠᱚ ᱠᱚ ᱵᱩᱡᱷᱟᱹᱣ ᱧᱟᱢ ᱫᱟᱲᱮᱭᱟᱜᱼᱟ ᱡᱮ ᱱᱩᱭᱟᱜ ᱞᱟᱭᱤᱯᱷ ᱨᱮ ᱪᱮᱫ ᱪᱟᱹᱞᱩ ᱟᱠᱟᱱᱟ᱾ ᱵᱟᱴ ᱨᱤᱭᱮᱞ ᱯᱮᱱ ᱫᱚ ᱡᱟᱦᱟᱸᱭᱟᱜ ᱞᱟᱭᱤᱯᱷ ᱨᱮ ᱜᱷᱚᱴᱟᱜ ᱠᱟᱱᱟ, ᱩᱱᱤᱜᱮ ᱚᱱᱟ ᱡᱤᱱᱤᱥ ᱫᱚᱭ ᱵᱩᱡᱷᱟᱹᱣ ᱫᱟᱲᱮᱭᱟᱜᱼᱟ᱾ ᱛᱚ ᱚᱱᱠᱟ ᱜᱮ ᱠᱟᱛᱷᱟ, ᱟᱹᱰᱤ ᱡᱮᱠᱷᱟ ᱚᱱᱠᱟ ᱢᱚᱱᱮᱨᱮ ᱦᱮᱡ ᱟᱠᱟᱱᱟ ᱠᱤ ᱜᱤᱵᱷ ᱟᱯ ᱟᱹᱧ, ᱪᱚᱞᱚ ᱱᱤᱱᱟᱹᱜ ᱥᱮᱴᱮᱨᱟᱛᱮ ᱢᱟᱱᱮ ᱯᱩᱭᱥᱟᱹ ᱵᱟᱹᱧ ᱡᱚᱜᱟᱲ ᱫᱟᱲᱮᱭᱟᱜ ᱠᱟᱱᱟ, ᱠᱤᱱᱛᱩ ᱵᱟᱠᱚ ᱞᱟᱹᱭᱟ ᱥᱮ ᱡᱩᱫᱤ ᱪᱟᱸᱫᱳ ᱵᱚᱸᱜᱟ ᱢᱤᱫᱴᱟᱝ ᱤᱭᱟᱹᱨᱮ ᱤᱭᱟᱹ ᱠᱷᱟᱡ, ᱪᱟᱸᱫᱳ ᱵᱚᱸᱜᱟ ᱪᱮᱛᱟᱱ ᱨᱮ ᱵᱷᱚᱨᱥᱟ ᱫᱚᱦᱚᱭ ᱢᱮ ᱟᱨ ᱱᱤᱡᱮᱨᱟᱜ ᱵᱤᱥᱣᱟᱥ ᱛᱟᱦᱮᱱ ᱠᱷᱟᱱ ᱫᱚ ᱠᱤᱪᱷᱤ ᱱᱟ ᱠᱤᱪᱷᱤ ᱚᱠᱟ ᱥᱮᱱ ᱠᱷᱚᱱ ᱵᱟᱝ ᱚᱠᱟ ᱥᱮᱱ ᱠᱷᱚᱱᱟᱜ ᱢᱤᱫᱴᱟᱝ ᱰᱟᱦᱟᱨ ᱧᱟᱢᱚᱜ ᱜᱮᱭᱟ᱾ ᱚᱱᱠᱟᱜᱮ ᱯᱨᱚᱛᱮᱠ ᱥᱮᱢᱤᱥᱴᱟᱨ ᱨᱮ ᱡᱚᱠᱷᱚᱱ ᱯᱷᱚᱨᱢ ᱯᱷᱤᱞᱟᱯ ᱴᱟᱭᱤᱢ ᱠᱚ ᱥᱮᱴᱮᱨᱚᱜᱼᱟ, ᱩᱱᱟᱹᱜ ᱥᱚᱢᱚᱭ ᱢᱟᱱᱮ ᱱᱚᱝᱠᱟ ᱢᱚᱱᱮᱨᱮ ᱦᱮᱡ ᱟᱠᱟᱱᱟ ᱠᱤ ᱪᱚᱞᱚ ᱜᱤᱵᱷ ᱟᱯ ᱟᱹᱧ᱾ ᱟᱨ ᱢᱤᱫᱴᱟᱝ ᱠᱟᱛᱷᱟ ᱢᱟᱲᱟᱝ ᱠᱷᱚᱱᱟᱜ ᱜᱮ, ᱚᱠᱚᱭ ᱠᱚ ᱤᱧᱟᱹᱜ ᱵᱷᱤᱰᱤᱭᱳ ᱥᱮᱫᱟᱭ ᱠᱷᱚᱱ ᱯᱮ ᱧᱮᱞ ᱟᱹᱜᱩᱭᱟ, ᱩᱱᱠᱩ ᱢᱟᱯᱮ ᱵᱟᱲᱟᱭ ᱜᱮᱭᱟ ᱯᱮ ᱠᱤ ᱚᱲᱟᱜ ᱠᱷᱚᱱᱟᱜ ᱢᱟᱹᱱᱤ ᱵᱟᱹᱧ ᱤᱫᱤᱭᱮᱫ ᱛᱟᱦᱮᱱ, ᱢᱟᱱᱮ ᱤᱧᱟᱹᱜ ᱯᱟᱲᱦᱟᱣ ᱠᱷᱚᱨᱚᱪ ᱤᱧ ᱱᱤᱡᱮ ᱛᱮᱜᱮᱧ ᱵᱩᱡᱷᱟᱹᱣᱮᱫ ᱛᱤᱧ ᱛᱟᱦᱮᱱ᱾ ᱛᱚ ᱚᱱᱟ ᱠᱷᱟᱹᱛᱤᱨ ᱛᱮ ᱥᱴᱨᱮᱥ ᱞᱮᱵᱮᱞ ᱫᱚ ᱤᱱᱟᱹᱧ, ᱪᱮᱫᱟᱜ ᱥᱮ ᱤᱧᱤᱧ ᱠᱷᱚᱡᱚᱜ ᱠᱟᱱ ᱛᱟᱦᱮᱱ ᱠᱤ ᱡᱷᱚᱛᱚᱱᱟᱜ ᱡᱤᱱᱤᱥ ᱡᱩᱫᱤ ᱤᱱ-ᱞᱚ ᱪᱮᱛᱟᱱ ᱨᱮᱜᱮᱢ ᱰᱤᱯᱮᱱᱰ ᱮᱢ ᱛᱟᱦᱮᱱᱟ, ᱛᱚᱠᱷᱟᱱ ᱱᱤᱡᱮᱨᱟᱜ ᱪᱮᱫ ᱦᱚᱸ ᱢᱤᱫᱴᱟᱝ, ᱵᱟᱠᱚ ᱞᱟᱹᱭᱟ ᱥᱮ, ᱥᱟᱢᱚᱨᱛᱷᱚ ᱵᱟᱹᱪᱩᱜ ᱟᱱᱟ᱾ ᱟᱨ ᱢᱤᱫᱴᱟᱝ ᱡᱤᱱᱤᱥ ᱱᱚᱣᱟ ᱦᱩᱭᱩᱜ ᱠᱟᱱᱟ ᱠᱤ ᱵᱚᱭᱚᱥ ᱦᱩᱭ ᱞᱮᱱ ᱯᱚᱨᱮ ᱫᱚ, ᱦᱮᱸ ᱵᱟᱝ, ᱢᱤᱫᱴᱟᱝ ᱦᱚᱲ 18, 19, 20 ᱯᱟᱨᱚᱢ ᱯᱚᱨᱮ ᱫᱚ ᱯᱮᱨᱮᱱᱴᱥ ᱠᱚ ᱠᱤ ᱤᱱᱞᱚᱥ ᱠᱚ ᱪᱮᱛᱟᱱ ᱨᱮᱫᱚ ᱰᱤᱯᱮᱱᱰ ᱛᱟᱦᱮᱱ ᱠᱟᱛᱷᱟ ᱵᱟᱝᱟ᱾ ᱠᱟᱛᱷᱟ ᱵᱟᱝᱟ ᱫᱚ ᱵᱟᱝᱟ, ᱢᱤᱫᱴᱟᱝ ᱟᱛᱢᱚ ᱥᱚᱱᱢᱟᱱ ᱪᱮᱛᱟᱱ ᱨᱮ ᱠᱟᱛᱷᱟ ᱦᱤᱡᱩᱜ ᱞᱮᱠᱟᱱ ᱠᱟᱛᱷᱟ ᱠᱟᱱᱟ᱾ ᱠᱤᱱᱛᱩ ᱵᱟᱫᱽᱫᱷᱚ ᱱᱤᱛᱚᱜ ᱫᱚ ᱪᱮᱫ ᱦᱚᱸ ᱤᱱᱠᱚᱢ ᱵᱟᱹᱪᱩᱜ ᱟᱱ ᱠᱷᱟᱱ ᱫᱚ ᱰᱤᱯᱮᱱᱰ ᱛᱟᱦᱮᱸ ᱦᱩᱭᱩᱜ ᱠᱟᱱ ᱜᱮᱭᱟ᱾ ᱢᱮᱱᱠᱷᱟᱱ ᱤᱧᱟᱹᱜ ᱢᱚᱱᱮ ᱱᱚᱣᱟᱭ ᱞᱟᱹᱭ ᱞᱮᱫ ᱛᱟᱦᱮᱱ ᱠᱤ ᱪᱚᱞᱚ ᱮᱡᱩᱠᱮᱥᱚᱱ ᱡᱩᱫᱤ ᱤᱧ ᱠᱚᱨᱟᱣ ᱥᱟᱱᱟᱧ ᱠᱟᱱᱟ, ᱱᱚᱣᱟ ᱨᱮᱱᱟᱜ ᱵᱟᱨᱰᱮᱱᱥ ᱫᱚ ᱤᱱᱞᱚ ᱪᱮᱛᱟᱱ ᱨᱮᱫᱚ ᱟᱞᱚ, ᱪᱮᱫᱟᱜ ᱥᱮ ᱚᱲᱟᱜ ᱨᱮᱱᱟᱜ ᱠᱷᱚᱨᱚᱪ ᱵᱚᱨᱚᱪ ᱦᱚᱸ ᱟᱠᱚ ᱜᱮᱠᱤᱱ ᱵᱩᱡᱷᱟᱹᱣᱮᱫᱼᱟ ᱟᱨ ᱤᱧᱟᱹᱜ ᱯᱟᱲᱦᱟᱣ ᱠᱷᱚᱨᱚᱪ ᱦᱚᱸ ᱵᱩᱡᱷᱟᱹᱜ ᱠᱷᱟᱱ ᱟᱨᱦᱚᱸ ᱟᱹᱰᱤᱜᱟᱱ ᱵᱚᱪᱷᱚᱨ ᱯᱩᱨᱚᱱ ᱵᱟᱲᱟᱭᱮᱱ ᱞᱮᱠᱟ᱾ ᱛᱚ ᱱᱤᱡᱮᱨᱟᱜ ᱠᱚᱱᱯᱷᱤᱰᱮᱱᱥ ᱤᱫᱤᱭᱟᱛᱮ ᱱᱤᱡᱮ ᱛᱮᱜᱮ ᱠᱚᱨᱟᱣ ᱦᱩᱭᱩᱜ ᱠᱟᱱ ᱛᱟᱦᱮᱸᱫ᱾ ᱛᱚ ᱚᱱᱠᱟᱜᱮ ᱟᱫᱚ ᱟᱹᱰᱤ ᱡᱚᱠᱷᱟ ᱡᱚᱠᱷᱚᱱ ᱜᱮ ᱱᱚᱝᱠᱟ ᱯᱨᱚᱵᱞᱮᱢ ᱠᱚ ᱦᱤᱡᱩᱜᱼᱟ ᱢᱟᱱᱤ ᱨᱤᱞᱮᱴᱮᱰ, ᱛᱚ ᱤᱧ ᱱᱚᱝᱠᱟᱧ ᱵᱷᱟᱹᱵᱤ ᱜᱚᱫᱟ, ᱟᱫᱚ ᱤᱱᱟᱹᱜ ᱜᱤᱧ ᱯᱟᱲᱦᱟᱜ ᱛᱟᱵᱚᱱᱟ, ᱵᱟᱠᱷᱟᱱ ᱱᱤᱭᱟᱹ ᱨᱮᱜᱮᱧ ᱢᱩᱪᱟᱹᱫᱟ᱾ ᱠᱤᱱᱛᱩ ᱢᱚᱱᱮ ᱨᱮ ᱛᱟᱦᱮᱸ ᱠᱟᱱᱟ ᱠᱤ ᱡᱟᱦᱟᱸ ᱞᱮᱠᱟ ᱛᱮᱜᱮ ᱠᱚᱢᱯᱞᱤᱴ ᱜᱤᱭᱟᱹᱧ ᱱᱤᱭᱟᱹ ᱡᱮᱠᱷᱟ ᱫᱚ᱾ ᱛᱚ ᱚᱱᱟ ᱠᱷᱟᱹᱛᱤᱨ ᱛᱮ ᱞᱟᱥᱴ ᱢᱳᱢᱮᱱᱴ ᱫᱷᱟᱹᱵᱤᱡ ᱪᱷᱩᱴᱟᱹᱣ ᱠᱟᱹᱱᱟᱹᱧ᱾ ᱟᱨ ᱱᱚᱝᱠᱟ ᱟᱠᱟᱱᱟ ᱠᱤ ᱛᱮᱦᱮᱧ ᱯᱷᱚᱨᱢ ᱯᱷᱤᱞᱟᱯ ᱢᱮᱱᱟᱜᱼᱟ ᱟᱨ 10ᱴᱟ ᱦᱩᱭᱩᱜ ᱠᱟᱱᱟ, ᱠᱚᱞᱮᱡᱽ ᱴᱟᱭᱤᱢ ᱦᱩᱭᱩᱜ ᱠᱟᱱᱟ, ᱟᱨ ᱤᱱᱟᱹ ᱡᱚ 10ᱴᱟ ᱵᱟᱡᱟᱜ ᱞᱟᱹᱜᱤᱫ 10 ᱢᱤᱱᱤᱴ, 5 ᱢᱤᱱᱤᱴ, 3 ᱢᱤᱱᱤᱴ ᱛᱟᱦᱮᱸ ᱠᱚᱜᱼᱟ, ᱩᱱ ᱥᱚᱢᱚᱭ ᱜᱮ ᱢᱚᱱᱮᱧ ᱟᱨᱮᱧᱡᱽ ᱫᱟᱲᱮ ᱠᱟᱜᱼᱟ ᱚᱱᱠᱟᱱ ᱴᱟᱭᱤᱢ ᱨᱮ, ᱢᱟᱱᱮ ᱯᱩᱨᱟᱹ ᱞᱟᱥᱴ ᱢᱳᱢᱮᱱᱴ ᱨᱮ᱾ ᱪᱟᱸᱫᱳ ᱵᱚᱸᱜᱟ ᱛᱮ ᱯᱨᱚᱵᱷᱩ ᱫᱟᱭᱟ ᱛᱮ ᱡᱟᱦᱟᱸ ᱞᱮᱠᱟ ᱛᱮᱜᱮ ᱱᱤᱭᱟᱹ ᱡᱟᱭᱜᱟ ᱛᱮ ᱯᱟᱨᱚᱢ ᱠᱟᱹᱧ ᱢᱮᱥᱮ, ᱚᱱᱠᱟ ᱢᱚᱱᱮ ᱠᱚᱨᱮ ᱦᱤᱡᱩᱜᱼᱟ᱾ ᱛᱚ ᱚᱱᱮ ᱱᱚᱝᱠᱟᱱ ᱡᱤᱱᱤᱥ ᱞᱟᱭᱤᱯᱷ ᱨᱮ ᱡᱟᱦᱟᱸᱭ ᱠᱤ ᱥᱚᱵᱫᱤᱱ ᱩᱭᱦᱟᱹᱨ ᱛᱟᱦᱮᱱᱟ᱾ ᱟᱨ ᱪᱟᱸᱫᱳ ᱵᱚᱸᱜᱟᱣᱟᱜ ᱫᱟᱭᱟᱛᱮ ᱱᱚᱜᱼᱚᱭ ᱱᱟᱜ ᱤᱧ ᱠᱚᱢᱯᱞᱤᱴ ᱠᱮᱫ ᱜᱮ ᱛᱟᱵᱚᱱᱟ᱾ ᱛᱚ ᱡᱚᱛᱚ ᱠᱩᱲᱤ ᱜᱤᱫᱽᱨᱟᱹ ᱜᱤᱧ ᱢᱮᱛᱟ ᱠᱚ ᱠᱟᱱᱟ, ᱯᱩᱨᱟᱹ ᱤᱪᱪᱷᱟ ᱥᱚᱠᱛᱤ ᱢᱚᱡᱽᱵᱩᱛ ᱫᱚᱦᱚᱭ ᱯᱮ, ᱫᱟᱲᱮᱭᱟᱜ ᱜᱮᱭᱟ ᱯᱮ᱾ ᱠᱤᱱᱛᱩ ᱵᱟᱹᱧ ᱞᱟᱹᱭ ᱫᱟᱲᱮᱭᱟᱜᱼᱟ ᱚᱠᱚᱭᱟᱜ ᱥᱤᱪᱩᱭᱮᱥᱚᱱ ᱚᱠᱟ ᱞᱮᱠᱟ, ᱪᱮᱫᱟᱜ ᱥᱮ ᱡᱚᱛᱚ ᱦᱚᱲᱟᱜ ᱥᱤᱪᱩᱭᱮᱥᱚᱱ ᱥᱚᱢᱟᱱ ᱵᱟᱝᱟ᱾ ᱟᱨ ᱟᱹᱰᱤᱜᱟᱱ ᱠᱷᱮᱛᱨᱚ ᱨᱮ ᱟᱹᱰᱤᱜᱟᱱ ᱠᱩᱲᱤ ᱦᱚᱯᱚᱱ ᱥᱤᱪᱩᱭᱮᱥᱚᱱ ᱤᱫᱤᱭᱟᱛᱮ ᱜᱮᱠᱚ ᱵᱟᱹᱜᱤᱭᱟᱠᱚ, ᱟᱨ ᱵᱟᱹᱦᱩ ᱠᱩᱲᱤ ᱠᱷᱟᱥ ᱠᱚᱨᱮ ᱠᱚᱢᱯᱞᱤᱴ ᱵᱟᱠᱚ ᱫᱟᱲᱮᱭᱟᱜ ᱛᱟᱠᱚᱣᱟ ᱟᱠᱚᱣᱟᱜ ᱮᱰᱩᱠᱮᱥᱚᱱᱟᱞ ᱠᱳᱣᱟᱞᱤᱯᱷᱤᱠᱮᱥᱚᱱ᱾ ᱛᱚ ᱱᱤᱭᱟᱹ ᱯᱚᱨᱮ ᱯᱤᱡᱤ ᱟᱨ ᱵᱟᱝᱠᱷᱟᱱ ᱵᱤᱮᱰ ᱠᱚᱨᱟᱣ ᱤᱧ ᱢᱮᱱᱛᱮ ᱤᱧ ᱵᱷᱟᱹᱵᱤ ᱞᱮᱫᱼᱟ᱾ ᱛᱟᱨᱯᱚᱨᱮ ᱵᱷᱟᱹᱵᱤ ᱠᱮᱫ ᱟᱹᱧ ᱤᱱᱠᱚᱢ ᱢᱟ ᱴᱳᱴᱟᱞᱤ ᱵᱟᱹᱪᱩᱜ ᱟᱱᱟ, ᱱᱚᱣᱟ ᱠᱚᱢᱯᱞᱤᱴ ᱵᱷᱤᱛᱤᱨ ᱨᱮᱜᱮ ᱱᱤᱱᱟᱹᱜ ᱮᱠᱥᱯᱮᱨᱤᱭᱮᱱᱥ ᱦᱩᱭᱱᱟ ᱡᱮ ᱢᱟᱲᱟᱝ ᱡᱟᱦᱟᱱᱟᱜ ᱮᱢ ᱮᱪᱤᱵᱷ ᱞᱮᱢ, ᱡᱟᱦᱟᱱᱟᱜ ᱠᱚᱨᱟᱣ ᱞᱮᱢ, ᱢᱟᱱᱮ ᱢᱚᱱᱤ ᱟᱢ ᱴᱷᱮᱱ ᱦᱮᱡ ᱞᱮᱱᱠᱷᱟᱱ ᱫᱚ ᱦᱟᱭᱟᱨ ᱠᱳᱣᱟᱞᱤᱯᱷᱤᱠᱮᱥᱚᱱ ᱠᱚ, ᱦᱟᱭᱟᱨ ᱮᱰᱩᱠᱮᱥᱚᱱ ᱞᱟᱹᱜᱤᱫ ᱟᱨᱦᱚᱸ ᱮᱴᱟᱜ ᱠᱚ ᱪᱮᱫ ᱠᱚᱢ ᱯᱟᱲᱦᱟᱜ ᱠᱷᱟᱱ ᱫᱚ ᱚᱱᱟ ᱞᱟᱹᱜᱤᱫ ᱟᱢᱮᱢ ᱟᱨᱮᱧᱡᱽ ᱫᱟᱲᱮᱭᱟᱜᱼᱟ ᱢᱚᱱᱤ, ᱟᱨ ᱥᱴᱨᱮᱥ ᱞᱮᱵᱮᱞ ᱛᱟᱢ ᱠᱚᱢᱚᱜᱼᱟ᱾ ᱟᱨ ᱵᱟᱝᱠᱷᱟᱱ ᱫᱚ ᱡᱩᱫᱤ ᱱᱤᱛᱚᱜ ᱢᱚᱱᱤ ᱤᱧ ᱴᱷᱮᱱ ᱵᱟᱹᱪᱩᱜ ᱟᱱᱟ, ᱱᱤᱛᱚᱜ ᱤᱧ ᱪᱮᱫ ᱦᱚᱸ ᱡᱚᱵ ᱦᱚᱸ ᱵᱟᱹᱧ ᱡᱚᱵᱮᱜᱼᱟ, ᱠᱤ ᱢᱟᱱᱮ ᱪᱮᱫ ᱦᱚᱸ ᱤᱱᱠᱚᱢ ᱨᱮᱱᱟᱜ ᱥᱳᱨᱥ ᱵᱟᱹᱪᱩᱜ ᱛᱤᱧᱟᱹ, ᱟᱨ ᱚᱱᱟ ᱥᱟᱶᱛᱮ ᱯᱟᱲᱦᱟᱣ ᱦᱚᱸᱧ ᱯᱟᱲᱦᱟᱜᱼᱟ ᱟᱨ ᱠᱚᱢᱯᱤᱴᱤᱴᱤᱵᱷ ᱞᱟᱹᱜᱤᱫ ᱤᱧ ᱯᱨᱤᱯᱮᱭᱟᱨᱥᱚᱱᱚᱜᱼᱟ, ᱚᱱᱟ ᱥᱟᱶᱛᱮ ᱯᱷᱮᱢᱮᱞᱤ ᱠᱚᱨᱮᱱᱟᱜ ᱤᱧᱟᱹᱜ ᱡᱟᱦᱟᱱᱟᱜ ᱠᱚᱨᱛᱚᱵᱽᱵᱚ ᱠᱟᱹᱢᱤ ᱠᱚ ᱚᱱᱟ ᱠᱚᱦᱚᱸᱧ ᱠᱚᱨᱟᱣᱟ᱾ ᱛᱚ ᱥᱴᱨᱮᱥ ᱞᱮᱵᱮᱞ ᱛᱤᱧ ᱯᱩᱨᱟᱹ ᱦᱟᱭ ᱩᱛᱟᱹᱨᱚᱜᱼᱟ, ᱚᱠᱟ ᱥᱮᱱ ᱦᱚᱸ ᱵᱟᱹᱧ ᱜᱟᱱᱚᱜᱼᱟ, ᱢᱟᱱᱮ ᱚᱠᱚᱭ ᱦᱚᱸ ᱤᱧᱟᱹᱜ 100% ᱵᱟᱹᱧ ᱮᱢ ᱫᱟᱲᱮᱭᱟᱠᱚᱣᱟ᱾ ᱛᱚ ᱱᱤᱭᱟᱹ ᱠᱷᱟᱹᱛᱤᱨ ᱤᱧ ᱰᱤᱥᱟᱭᱤᱰ ᱠᱮᱫᱼᱟ ᱠᱤ ᱱᱤᱭᱟᱹ ᱯᱚᱨᱮ ᱫᱚ ᱡᱟᱦᱟᱱᱟᱜ ᱫᱚ ᱵᱟᱝᱟ, ᱠᱚᱢᱯᱤᱴᱤᱴᱤᱵᱷ ᱞᱟᱹᱜᱤᱫ ᱜᱮ ᱯᱨᱤᱯᱟᱨᱮᱥᱚᱱ ᱵᱟᱲᱟ ᱦᱩᱭᱩᱜᱼᱟ᱾ ᱟᱨ ᱱᱤᱛᱚᱜ ᱱᱟᱦᱟᱜ ᱱᱚᱜᱼᱚᱭ ᱵᱟᱰᱟᱭ ᱜᱮᱭᱟᱯᱮ OTET ᱨᱮᱱᱟᱜ ᱩᱰᱩᱠ ᱟᱠᱟᱱᱟ ᱱᱟᱦᱟᱜ ᱱᱳᱴᱤᱯᱷᱤᱠᱮᱥᱚᱱ, ᱢᱮ 9 ᱛᱟᱹᱨᱤᱠᱷ ᱫᱷᱟᱹᱵᱤᱡ ᱱᱟᱦᱟᱜ ᱢᱮᱱᱟᱜᱼᱟ ᱮᱯᱞᱟᱭ ᱞᱟᱹᱜᱤᱫ ᱛᱮ᱾ ᱢᱮᱱᱠᱷᱟᱱ ᱱᱚᱣᱟ ᱨᱮᱱᱟᱜ ᱦᱚᱸ ᱤᱧᱟᱹᱜ ᱯᱨᱚᱵᱞᱮᱢ ᱱᱚᱣᱟ ᱦᱩᱭᱩᱜ ᱠᱟᱱᱟ ᱠᱤ ᱚᱱᱟᱨᱮ 600 ᱴᱟᱠᱟ ᱠᱚ ᱤᱫᱤᱭᱟᱠᱚ᱾ ᱛᱚ 600 ᱴᱟᱠᱟ ᱫᱚ ᱧᱮᱞ ᱦᱩᱭᱩᱜᱼᱟ ᱱᱟᱦᱟᱜ, ᱤᱱᱟᱹ ᱢᱮ 9 ᱛᱟᱹᱨᱤᱠᱷ ᱠᱚ ᱥᱮᱱ ᱞᱟᱥᱴ ᱨᱮᱜᱮ ᱱᱟᱦᱟᱜ ᱮᱯᱞᱟᱭ ᱦᱩᱭᱩᱜᱼᱟ᱾ ᱢᱟᱱᱮ ᱯᱮᱯᱟᱨ 1 ᱫᱚ ᱠᱳᱣᱟᱞᱤᱯᱷᱟᱭ ᱠᱟᱹᱧ, ᱛᱚ ᱯᱮᱯᱟᱨ 2 ᱡᱮᱦᱮᱛᱩ +3 ᱠᱚᱢᱯᱞᱤᱴ ᱮᱱ ᱛᱤᱧᱟᱹ, ᱛᱚ ᱯᱮᱯᱟᱨ 2ᱧ ᱞᱟᱹᱭᱮᱜᱼᱟ, ᱮᱢ ᱠᱟᱜ ᱟᱹᱧ᱾ ᱯᱮᱯᱟᱨ 2 ᱮᱢ ᱞᱮᱠᱷᱟᱱ ᱫᱚ ᱟᱯᱟᱨ ᱯᱨᱟᱭᱢᱟᱨᱤ ᱞᱟᱹᱜᱤᱫ ᱦᱚᱸᱧ ᱮᱞᱤᱡᱤᱵᱚᱞᱚᱜᱼᱟ᱾ ᱤᱱᱟᱹ ᱠᱷᱟᱱ ᱫᱚ ᱡᱚᱠᱷᱚᱱ JT ᱩᱰᱩᱠᱚᱜᱼᱟ, JT ᱢᱟ ᱵᱟᱝᱟ, ᱱᱤᱛᱚᱜ ᱢᱟ ᱮᱥᱤᱥᱴᱮᱱᱴ ᱴᱤᱪᱟᱨ ᱱᱟᱦᱟᱜ, ᱤᱱᱟᱹ ᱠᱷᱟᱱ ᱫᱚ ᱵᱟᱱᱟᱨ ᱯᱮᱯᱟᱨᱤᱧ ᱮᱯᱞᱟᱭ ᱫᱟᱲᱮᱭᱟᱜᱼᱟ, ᱢᱟᱱᱮ ᱯᱨᱟᱭᱢᱟᱨᱤ ᱞᱮᱵᱮᱞ ᱨᱮᱱᱟᱜ ᱦᱚᱸ ᱟᱨ ᱟᱯᱟᱨ ᱯᱨᱟᱭᱢᱟᱨᱤ ᱞᱮᱵᱮᱞ ᱨᱮᱱᱟᱜ ᱦᱚᱸ᱾ ᱛᱚ ᱚᱱᱟ ᱞᱟᱹᱜᱤᱫ ᱜᱮ ᱱᱟᱦᱟᱜ ᱯᱨᱤᱯᱟᱨᱮᱥᱚᱱ᱾ ᱛᱚ ᱤᱧᱟᱹᱜ ᱡᱟᱨᱱᱤ ᱫᱚ ᱱᱟᱦᱟᱜ ᱱᱚᱜᱼᱚᱭ ᱤᱧ ᱞᱟᱹᱭᱟᱫ ᱯᱮ ᱛᱟᱵᱚᱱᱟ, ᱱᱚᱜᱼᱚ ᱱᱚᱝᱠᱟ ᱪᱟᱹᱞᱩ ᱟᱠᱟᱱᱟ᱾ ᱟᱨ ᱪᱮᱫ ᱤᱧ ᱢᱮᱛᱟ ᱯᱮ ᱛᱟᱵᱚᱱᱟ, ᱢᱟᱱᱮ ᱟᱹᱰᱤ ᱠᱚᱥᱴᱚ ᱛᱮ ᱠᱚᱢᱯᱞᱤᱴ ᱮᱱᱟ᱾ ᱢᱟᱱᱮ ᱞᱩᱠᱩ ᱯᱩᱠᱩ ᱫᱤᱱ ᱜᱮ ᱥᱮᱴᱮᱨ ᱞᱮᱱᱠᱷᱟᱱ ᱜᱮ ᱥᱮᱢᱤᱥᱴᱟᱨ ᱨᱮ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱟᱹᱰᱤᱜᱟᱱ ᱵᱷᱤᱰᱤᱭᱳ ᱚᱱᱟ ᱨᱤᱞᱮᱴᱮᱰ ᱤᱧ ᱯᱳᱥᱴ ᱟᱠᱟᱫᱼᱟ᱾ ᱛᱚ ᱯᱷᱟᱭᱱᱟᱞᱤ ᱡᱟᱦᱟᱸ ᱞᱮᱠᱟ ᱛᱮᱜᱮ ᱱᱟᱦᱟᱜ ᱵᱚᱱ ᱯᱟᱨᱚᱢ ᱜᱚᱫ ᱟᱠᱟᱫᱼᱟ ᱵᱚᱱ ᱪᱟᱸᱫᱚ ᱵᱚᱸᱜᱟ ᱦᱟᱜ ᱫᱟᱭᱟᱛᱮ᱾ ᱛᱚ ᱜᱨᱮᱡᱩᱭᱮᱥᱚᱱ ᱠᱚᱢᱯᱞᱤᱴ ᱮᱱ ᱛᱟᱵᱚᱱᱟ, ᱱᱤᱭᱟᱹ ᱯᱚᱨᱮ ᱫᱚ ᱧᱮᱞ ᱦᱩᱭᱩᱜᱼᱟ ᱪᱮᱫ ᱪᱮᱫ ᱵᱟᱹᱠᱤᱭᱟᱜ ᱯᱨᱤᱯᱟᱨᱮᱥᱚᱱ ᱠᱚ ᱥᱴᱟᱨᱴ ᱦᱩᱭᱩᱜᱼᱟ, ᱠᱚᱢᱯᱤᱴᱤᱥᱚᱱ ᱢᱟᱱᱮ ᱠᱚᱢᱯᱤᱴᱤᱴᱤᱵᱷ ᱞᱟᱭᱤᱱ ᱨᱮᱱᱟᱜ᱾ ᱛᱚ ᱡᱟᱦᱟᱱᱟᱜ ᱨᱮᱜᱮ ᱢᱤᱫᱴᱟᱝ ᱢᱟᱱᱮ ᱱᱤᱡᱮᱨᱟᱜ ᱢᱟᱱᱤ ᱟᱨᱱᱤᱝ ᱞᱟᱹᱜᱤᱫ ᱛᱮ ᱡᱟᱦᱟᱸ ᱨᱮᱜᱮ ᱠᱟᱹᱡ ᱵᱚᱞᱚ ᱦᱩᱭᱩᱜᱼᱟ, ᱡᱟᱦᱟᱱᱟᱜ ᱜᱮ ᱡᱚᱵ ᱢᱤᱫᱴᱟᱝ ᱠᱚᱨᱟᱣ ᱦᱩᱭᱩᱜᱼᱟ, ᱡᱚᱵ ᱦᱩᱭ ᱦᱚᱪᱚᱱᱤᱡ, ᱡᱟᱦᱟᱱᱟᱜ ᱜᱮ ᱠᱳᱣᱟᱞᱤᱯᱷᱤᱠᱮᱥᱚᱱ ᱦᱤᱥᱟᱹᱵ ᱛᱮ ᱡᱟᱦᱟᱱᱟᱜ ᱠᱟᱹᱢᱤ ᱧᱟᱢᱚᱜ ᱠᱷᱟᱱ ᱠᱚᱨᱟᱣ ᱦᱩᱭᱩᱜᱼᱟ᱾ ᱟᱨ ᱢᱟᱲᱟᱝ ᱡᱩᱫᱤ ᱟᱨᱱᱤᱝ ᱦᱤᱡᱩᱜ ᱮᱱᱟ ᱟᱢ ᱴᱷᱮᱱ, ᱠᱚᱱᱯᱷᱤᱰᱮᱱᱥ ᱦᱚᱸ ᱦᱤᱡᱩᱜᱼᱟ᱾ ᱛᱚ ᱚᱱᱟ ᱦᱤᱥᱟᱹᱵ ᱛᱮ ᱱᱤᱭᱟᱹ ᱯᱚᱨᱮ ᱫᱚ ᱱᱟᱦᱟᱜ ᱟᱫᱚ ᱤᱱᱥᱴᱤᱴᱤᱭᱩᱴ ᱠᱚ ᱪᱟᱞᱟᱣ ᱛᱮᱫᱚ ᱱᱟᱦᱟᱜ ᱯᱟᱞᱮᱱ ᱯᱟᱲᱦᱟᱣ ᱠᱚᱫᱚ ᱵᱟᱝᱟ᱾ ᱦᱚᱸ, ᱤᱜᱽᱱᱳ ᱨᱮᱱᱟᱜ ᱡᱩᱫᱤ ᱱᱟᱦᱟᱜ ᱩᱰᱩᱠᱚᱜ ᱠᱟᱱᱟ ᱡᱩᱞᱟᱭ ᱨᱮ, ᱩᱱ ᱥᱚᱢᱚᱭ ᱫᱚ ᱧᱮᱞ ᱦᱩᱭᱩᱜᱼᱟ ᱟᱨ ᱪᱮᱫ ᱪᱤᱠᱟᱹᱜ ᱠᱟᱱᱟ᱾ ᱡᱩᱫᱤ ᱱᱟᱦᱟᱜ ᱤᱧ ᱠᱚᱨᱟᱣ ᱠᱷᱟᱱ ᱚᱱᱟ ᱦᱚᱸ ᱱᱟᱦᱟᱜ ᱤᱧ ᱞᱟᱹᱭ ᱟᱯᱮᱭᱟ᱾ ᱢᱮᱱᱠᱷᱟᱱ ᱤᱧᱟᱹᱜ ᱢᱚᱱᱮ ᱫᱚ ᱱᱤᱛᱚᱜ ᱫᱚᱭ ᱞᱟᱹᱭᱮᱜᱼᱟ ᱠᱤ ᱯᱩᱭᱥᱟᱹ ᱵᱟᱹᱪᱩᱜ ᱛᱟᱢᱟ ᱢᱟᱱᱮ ᱫᱚ ᱟᱫᱚ ᱯᱟᱲᱦᱟᱜ ᱠᱚ ᱥᱮᱱ ᱫᱚ ᱤᱱᱟᱹᱜ ᱜᱮ ᱢᱚᱱᱮᱭ ᱢᱮ᱾ ᱱᱤᱛᱚᱜ ᱫᱚ ᱠᱚᱢᱯᱤᱴᱤᱴᱤᱵᱷ ᱞᱟᱭᱤᱱ ᱞᱟᱹᱜᱤᱫ ᱜᱮ ᱯᱨᱤᱯᱟᱨᱮᱥᱚᱱ ᱪᱟᱹᱞᱩᱭ ᱢᱮ, ᱥᱮᱞᱯᱷ ᱥᱴᱟᱰᱤ ᱜᱮ᱾ ᱟᱨ ᱵᱷᱤᱰᱤᱭᱳ ᱫᱚ ᱱᱟᱦᱟᱜ ᱦᱮᱸ ᱪᱚᱝ, ᱞᱚᱝ ᱵᱷᱤᱰᱤᱭᱳ ᱠᱚᱫᱚ ᱠᱚᱱᱴᱤᱱᱤᱭᱩᱧ ᱟᱹᱜᱩ ᱫᱟᱲᱮᱭᱟᱜᱼᱟ ᱥᱮ ᱵᱟᱝᱟ, ᱵᱷᱟᱹᱵᱤ ᱠᱟᱜ ᱟᱹᱧ ᱥᱚᱨᱴ ᱵᱷᱤᱰᱤᱭᱳ ᱠᱚᱫᱚ ᱱᱟᱦᱟᱜ ᱠᱚᱱᱴᱤᱱᱤᱭᱩᱧ ᱟᱹᱜᱩᱭᱟ, ᱪᱮᱫᱟᱜ ᱥᱮ ᱥᱚᱨᱴ ᱵᱷᱤᱰᱤᱭᱳ ᱨᱮᱫᱚ 15 ᱢᱤᱱᱤᱴ ᱠᱷᱟᱱ ᱜᱮ ᱤᱧᱟᱹᱜ ᱡᱷᱚᱛᱚᱱᱟᱜ ᱮᱰᱤᱴᱤᱝ ᱠᱷᱚᱱ ᱮᱦᱚᱵ ᱠᱟᱛᱮ ᱵᱷᱚᱭᱮᱥ ᱳᱵᱷᱟᱨ ᱠᱚ ᱡᱷᱚᱛᱚᱱᱟᱜ ᱦᱩᱭᱩᱜ ᱛᱤᱧᱟᱹ᱾ ᱟᱨ ᱞᱚᱝ ᱵᱷᱤᱰᱤᱭᱳ ᱨᱮᱫᱚ ᱢᱟᱱᱮ ᱪᱮᱫ ᱤᱧ ᱞᱟᱹᱭᱟ, ᱞᱚᱝ ᱵᱷᱤᱰᱤᱭᱳ ᱮᱰᱤᱴᱤᱝ ᱫᱚ ᱟᱸᱴ ᱜᱤᱧ ᱵᱩᱡᱷᱟᱹᱣᱟ, ᱟᱨ ᱱᱚᱝᱠᱟ ᱰᱟᱭᱨᱮᱠᱴ ᱵᱷᱚᱭᱮᱥ ᱳᱵᱷᱟᱨ ᱜᱤᱧ ᱮᱢᱟ ᱤᱧ ᱢᱟ ᱡᱷᱚᱛᱚ ᱵᱷᱤᱰᱤᱭᱳ ᱨᱮᱜᱮ ᱯᱨᱟᱭ᱾ ᱮᱱᱛᱮ ᱨᱮᱦᱚᱸ ᱢᱤᱫᱴᱟᱝ ᱴᱟᱭᱤᱢ ᱠᱚ ᱵᱟᱭ ᱤᱭᱟᱹᱜᱼᱟ, ᱛᱚ ᱞᱚᱝ ᱵᱷᱤᱰᱤᱭᱳ ᱨᱮᱱᱟᱜ ᱫᱚ ᱦᱮᱸ ᱪᱚᱝ ᱚᱱᱠᱟ ᱢᱚᱱᱮ ᱱᱟᱦᱟᱜ ᱵᱟᱭ ᱫᱟᱹᱲᱮᱫ ᱛᱤᱧᱟᱹ᱾ ᱡᱩᱫᱤ ᱱᱟᱦᱟᱜ ᱤᱧ ᱟᱯᱞᱳᱰ ᱠᱷᱟᱱ ᱱᱟᱦᱟᱜ ᱯᱮ ᱧᱮᱞ ᱜᱮᱭᱟ ᱯᱮ, ᱢᱮᱱᱠᱷᱟᱱ ᱧᱮᱞ ᱦᱩᱭᱩᱜᱼᱟ, ᱡᱩᱫᱤ ᱴᱟᱭᱤᱢᱤᱧ ᱢᱮᱱᱮᱡᱽ ᱫᱟᱲᱮᱭᱟᱜ ᱠᱷᱟᱱ ᱫᱚ ᱤᱱᱟᱹ ᱠᱷᱟᱱ ᱫᱚᱧ ᱟᱯᱞᱳᱰᱟ, ᱟᱨ ᱡᱩᱫᱤ ᱴᱟᱭᱤᱢ ᱵᱟᱹᱧ ᱢᱮᱱᱮᱡᱽ ᱫᱟᱲᱮᱭᱟᱜᱼᱟ ᱤᱱᱟᱹ ᱠᱷᱟᱱ ᱫᱚ ᱱᱟᱦᱟᱜ ᱵᱟᱹᱧ ᱟᱯᱞᱳᱰᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱤᱭᱟᱹ ᱜᱮ ᱤᱧᱟᱹᱜ ᱱᱤᱱᱟᱹᱜ ᱯᱩᱱ ᱪᱟᱸᱫᱚ ᱥᱮ ᱯᱮ ᱪᱟᱸᱫᱚ ᱜᱟᱱ ᱨᱮᱱᱟᱜ ᱢᱟᱱᱮ ᱵᱷᱤᱰᱤᱭᱳ ᱵᱟᱝ ᱟᱹᱜᱩ ᱨᱮᱱᱟᱜ ᱨᱤᱡᱚᱱ ᱫᱚ᱾ ᱟᱥᱟᱭᱮᱫ ᱟᱹᱧ ᱡᱷᱚᱛᱚ ᱠᱚᱜᱮ ᱵᱮᱥ ᱨᱮ ᱢᱮᱱᱟᱜ ᱯᱮ ᱛᱟᱵᱚᱱᱟ, ᱟᱨ ᱡᱩᱫᱤ ᱵᱮᱥ ᱜᱮ ᱢᱮᱱᱟᱜ ᱯᱮ ᱛᱟᱵᱚᱱ ᱠᱷᱟᱱ ᱫᱚ ᱱᱚᱝᱠᱟ ᱜᱮ ᱫᱤᱱᱟᱹᱢ ᱦᱤᱞᱳᱜ ᱵᱮᱥ ᱨᱮᱜᱮ ᱛᱟᱦᱮᱱ ᱛᱟᱵᱚᱱ ᱯᱮ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱛᱟᱞᱟ ᱥᱤᱛᱩᱝ ᱨᱮ ᱱᱟᱜ ᱯᱩᱨᱟᱹᱧ ᱨᱚᱦᱚᱲ ᱪᱟᱵᱟᱜ ᱠᱟᱱᱟ, ᱱᱟ ᱩᱫᱽᱜᱟᱹᱨ ᱢᱟ ᱩᱫᱽᱜᱟᱹᱨ, ᱡᱷᱤᱨᱚ ᱡᱷᱚᱨᱚ ᱪᱟᱵᱟ ᱜᱚᱫ ᱮᱱᱟᱹᱧ ᱢᱤᱫ ᱜᱷᱟᱹᱲᱤᱡ ᱠᱷᱟᱱ ᱜᱮ᱾ ᱛᱚ ᱪᱚᱞᱚ, ᱱᱚᱰᱮ ᱜᱮ ᱵᱷᱤᱰᱤᱭᱳ ᱫᱚᱵᱚᱱ ᱢᱩᱪᱟᱹᱫᱮᱫ ᱛᱟᱵᱚᱱᱟ᱾